ᱜᱟᱞᱣᱟᱱ ᱵᱤᱨ ᱯᱷᱤᱞᱢ ᱨᱮ ᱱᱩᱭᱟᱜ ᱡᱟᱦᱟᱸ ᱮᱠᱴᱤᱝ ᱯᱮ ᱧᱮᱞ ᱛᱟᱭᱟ ᱥᱮ, ᱵᱟᱵᱟ ᱨᱮ ᱵᱟᱵᱟ᱾ ᱵᱟᱡᱟᱣᱱᱟ ᱵᱚᱲᱚ? 9ᱴᱟ, ᱱᱤᱛᱚᱜ ᱱᱟ ᱵᱨᱟᱥᱚᱜ ᱠᱟᱱᱟ᱾ ᱛᱮᱦᱮᱧ ᱫᱚ ᱨᱩᱴᱤ ᱞᱮ, ᱪᱮᱫ ᱡᱤᱞ ᱩᱛᱩ ᱠᱟᱱᱟ? ᱦᱚᱞᱟᱱᱟᱜ? ᱫᱮ, ᱫᱮ, ᱫᱮ᱾ ᱣᱮᱥᱮ ᱫᱚ ᱟᱞᱮ ᱫᱚ ᱵᱟᱞᱮ ᱨᱩᱴᱤ ᱵᱟᱲᱟᱭᱟ ᱥᱮᱛᱟᱜ ᱵᱮᱲᱟ ᱫᱚ, ᱞᱮᱠᱤᱱ ᱛᱮᱦᱮᱧ ᱥᱮᱛᱟᱜ ᱥᱮᱛᱟᱜ ᱫᱚ ᱡᱟᱹᱯᱩᱫ ᱞᱮᱫ ᱛᱟᱦᱮᱱᱟ ᱥᱮ᱾ ᱛᱤᱱᱟᱹᱜ ᱵᱟᱡᱮ ᱠᱷᱚᱱ? 3:30 ᱵᱟᱡᱮ᱾ 3 ᱵᱟᱡᱮ ᱠᱷᱚᱱ ᱯᱟᱞᱮ ᱡᱟᱹᱯᱩᱫ ᱞᱮᱫ ᱛᱟᱦᱮᱱᱟ, ᱚᱱᱟ ᱠᱷᱟᱹᱛᱤᱨ ᱛᱮ ᱛᱮᱦᱮᱧ ᱫᱚ ᱨᱩᱴᱤ ᱞᱮ ᱢᱚᱱᱮ ᱠᱮᱜᱼᱟ᱾ ᱡᱚᱢ ᱢᱮ, ᱡᱚᱢ ᱢᱮ ᱥᱮ, ᱡᱚᱢ ᱢᱮ᱾ ᱢᱟᱱᱮ ᱦᱩᱛᱩᱢ ᱯᱟᱨᱪᱟ ᱠᱟᱛᱮ ᱢᱮᱫᱦᱟ ᱦᱚᱸ ᱵᱟᱭ ᱡᱚᱫ ᱠᱟᱱᱟ, ᱠᱷᱟᱹᱞᱤ ᱞᱟᱹᱰᱩ ᱡᱚᱢ ᱞᱟᱹᱜᱤᱫ ᱮ ᱦᱮᱡ ᱜᱚᱫ ᱮᱱᱟ᱾ ᱡᱚᱢ ᱢᱮ, ᱡᱚᱢ ᱢᱮ, ᱡᱚᱢ ᱢᱮ᱾ ᱨᱩᱴᱤ ᱟᱨᱦᱚᱸ ᱡᱚᱢ ᱥᱟᱱᱟᱧ ᱠᱟᱱᱟ ᱛᱮᱦᱮᱧ ᱫᱚ, ᱟᱨ ᱢᱤᱫᱴᱟᱝ ᱠᱟᱹᱢᱤ ᱫᱚ᱾ ᱴᱟᱭᱤᱢ ᱱᱤᱛᱚᱜ 12:30 ᱵᱟᱡᱟᱜ ᱠᱟᱱᱟ ᱟᱨ ᱛᱮᱦᱮᱧ ᱫᱚ ᱢᱳᱥᱚᱢ ᱥᱮ ᱠᱷᱟᱹᱞᱤ ᱨᱤᱢᱤᱞ ᱨᱤᱢᱤᱞ ᱜᱮ ᱫᱚᱦᱚ ᱟᱠᱟᱫ ᱥᱟᱨᱟ ᱜᱷᱟᱹᱲᱤᱡ ᱜᱮ᱾ ᱱᱤᱛᱚᱜ ᱦᱚᱸ ᱚᱱᱠᱟ ᱜᱮ ᱢᱮᱱᱟᱜᱼᱟ, ᱢᱤᱫ ᱜᱷᱟᱹᱲᱤᱡ ᱞᱟᱦᱟ ᱫᱚ ᱫᱟᱜ ᱮ ᱡᱚᱨᱚᱭᱮᱫ ᱛᱟᱦᱮᱱᱟ, ᱛᱚ ᱚᱱᱟ ᱠᱷᱟᱹᱛᱤᱨ ᱛᱮ ᱵᱟᱹᱧ ᱪᱟᱞᱟᱜ ᱠᱟᱱ ᱛᱟᱦᱮᱱᱟ᱾ ᱟᱨ ᱦᱚᱞᱟ ᱡᱟᱦᱟᱸ ᱡᱟᱹᱨᱥᱤ ᱮᱢ ᱞᱮᱱ ᱛᱟᱦᱮᱱᱟ, ᱚᱱᱟ ᱦᱚᱸ ᱟᱹᱜᱩ ᱦᱩᱭᱩᱜᱼᱟ, ᱯᱞᱟᱥ ᱤᱧ ᱵᱚᱰᱚ ᱞᱟᱹᱜᱤᱫ ᱛᱮ ᱨᱟᱱᱩ ᱨᱮᱭᱟᱜ ᱪᱟᱣᱞᱮ, ᱢᱚᱛᱞᱚᱵ ᱠᱤ ᱟᱫᱣᱟ ᱪᱟᱣᱞᱮ ᱦᱚᱸ ᱟᱹᱜᱩ ᱛᱚᱨᱟ ᱦᱩᱭᱩᱜᱼᱟ᱾ ᱛᱚᱧ ᱪᱟᱞᱟᱜ ᱠᱟᱱᱟ ᱪᱟᱠᱩᱞᱤᱭᱟᱹ ᱛᱮᱦᱮᱧ ᱦᱚᱸ᱾ ᱟᱨ ᱵᱟᱹᱦᱩ ᱠᱩᱲᱤ ᱯᱮ ᱧᱮᱞᱮᱭᱟ ᱪᱮᱫ ᱮ ᱪᱤᱠᱟᱹᱭᱮᱫᱟ? ᱟᱹᱞᱩᱭ ᱦᱚᱭᱚᱭᱮᱫᱟ᱾ ᱪᱤᱠᱟᱹᱛᱮ ᱛᱮᱦᱮᱧ ᱫᱚ ᱥᱮᱛᱟᱜ ᱫᱚ ᱦᱚᱞᱟᱱᱟᱜ ᱩᱛᱩ ᱥᱟᱶᱛᱮᱞᱮ ᱡᱚᱢ ᱞᱮᱫ ᱛᱟᱦᱮᱱᱟ, ᱨᱩᱴᱤ ᱵᱮᱱᱟᱣ ᱞᱮᱱᱟ ᱠᱷᱟᱹᱞᱤ᱾ ᱛᱚ ᱚᱱᱟ ᱛᱮ ᱱᱤᱛᱚᱜ ᱜᱮ ᱫᱟᱠᱟᱭ ᱵᱮᱱᱟᱣ ᱠᱮᱜᱼᱟ ᱟᱨ ᱱᱚᱜᱼᱚᱭ ᱩᱛᱩ ᱵᱮᱱᱟᱜ ᱠᱟᱱᱟ᱾ ᱞᱟᱸᱫᱟ ᱩᱰᱩᱠᱚᱜ ᱠᱟᱱ ᱛᱟᱭᱟ ᱵᱟᱹᱦᱩ ᱠᱩᱲᱤᱭᱟᱜ᱾ ᱵᱟᱝ ᱜᱮ ᱨᱟᱜᱽ, ᱟᱪᱪᱷᱟ ᱢᱟᱥᱮ, ᱩᱱᱤ ᱟᱹᱰᱤ ᱛᱟᱜᱽᱲᱟ ᱨᱟᱜ ᱮ ᱵᱟᱲᱟᱭᱟ, ᱥᱟᱹᱨᱤ ᱥᱟᱹᱨᱤ᱾ ᱡᱟ ᱮᱠᱴᱤᱝ, ᱢᱟᱥᱮ, ᱢᱟᱥᱮ, ᱨᱟᱜᱽ ᱢᱮ ᱥᱮ, ᱨᱟᱜᱽ ᱢᱮ᱾ ᱦᱟᱱᱟ ᱜᱟᱞᱣᱟᱱ ᱵᱤᱨ ᱯᱷᱤᱞᱢ ᱨᱮ ᱱᱩᱭᱟᱜ ᱡᱟᱦᱟᱸ ᱮᱠᱴᱤᱝ ᱯᱮ ᱧᱮᱞ ᱛᱟᱭᱟ ᱥᱮ, ᱵᱟᱵᱟ ᱨᱮ ᱵᱟᱵᱟ᱾ ᱥᱟᱹᱨᱤ ᱥᱟᱹᱨᱤ, ᱜᱟᱞᱣᱟᱱ ᱵᱤᱨ ᱨᱮ ᱞᱟᱥᱴ ᱨᱮ ᱢᱤᱫᱴᱟᱝ ᱥᱤᱱ ᱢᱮᱱᱟᱜᱼᱟ, ᱡᱚᱠᱷᱚᱱ ᱦᱟᱸᱜ ᱜᱚᱱᱮᱥ ᱦᱟᱸᱥᱫᱟ ᱠᱚ ᱟᱹᱜᱩᱭᱮᱭᱟ ᱚᱲᱟᱜ ᱛᱮ ᱦᱟᱸᱜ, ᱤᱱᱟᱹ ᱯᱚᱨᱮ ᱦᱟᱸᱜ ᱱᱩᱭ ᱫᱚ ᱢᱚᱛᱞᱚᱵ ᱠᱤ ᱫᱟᱹᱭ ᱛᱮᱧᱟᱝ ᱠᱟᱱᱟᱞᱤᱧ ᱥᱮ ᱦᱟᱸᱜ, ᱛᱚ ᱱᱩᱭᱟᱜ ᱨᱟᱜ ᱧᱮᱞ ᱛᱟᱭ ᱯᱮ ᱦᱟᱸᱜ᱾ ᱞᱮᱠᱤᱱ ᱛᱤᱥ ᱨᱤᱞᱤᱡᱚᱜ ᱠᱟᱱᱟ ᱚᱱᱟ ᱜᱮᱛᱚ ᱵᱟᱹᱧ ᱞᱟᱹᱭ ᱫᱟᱲᱮᱭᱟᱜ ᱠᱟᱱᱟ ᱤᱧ ᱦᱚᱸ᱾ ᱪᱤᱠᱟᱹᱛᱮ ᱱᱤᱛᱚᱜ ᱛᱮᱧᱟᱝ ᱥᱟᱞᱟᱜ ᱵᱟᱭ ᱠᱟᱛᱷᱟ ᱦᱩᱭ ᱠᱟᱱᱟ, ᱢᱚᱛᱞᱚᱵ ᱠᱤ ᱥᱩᱨᱮᱱᱫᱨᱚ ᱥᱟᱞᱟᱜ ᱦᱚᱸ ᱵᱟᱭ ᱠᱟᱛᱷᱟ ᱦᱩᱭ ᱠᱟᱱᱟ, ᱯᱞᱟᱥ ᱟᱨ ᱫᱤᱱᱮᱥ ᱦᱟᱸᱥᱫᱟ ᱥᱟᱞᱟᱜ ᱦᱚᱸ ᱵᱟᱭ ᱠᱟᱛᱷᱟ ᱦᱩᱭ ᱠᱟᱱᱟ᱾ ᱛᱚ ᱵᱟᱹᱧ ᱞᱟᱹᱭ ᱫᱟᱲᱮᱭᱟᱜ ᱠᱟᱱᱟ, ᱤᱧ ᱠᱷᱚᱵᱚᱨᱤᱧ ᱧᱟᱢ ᱞᱮᱠᱷᱟᱱ ᱜᱤᱧ ᱞᱟᱹᱭ ᱟᱯᱮᱭᱟ ᱛᱤᱥ ᱨᱤᱞᱤᱡᱚᱜ ᱠᱟᱱᱟ ᱢᱮᱱᱛᱮ᱾ ᱟᱨ ᱱᱩᱭᱟᱜ ᱮᱠᱴᱤᱝ ᱟᱜ ᱧᱮᱞ ᱛᱟᱭ ᱯᱮ, ᱵᱷᱚᱭᱚᱝᱠᱚᱨ ᱨᱮ ᱵᱟᱵᱟ ᱨᱮ ᱵᱟᱵᱟ᱾ ᱵᱟᱵᱟ ᱨᱮ ᱵᱟᱵᱟ᱾ ᱢᱚᱛᱞᱚᱵ ᱚᱠᱚᱭ ᱠᱚ ᱛᱟᱦᱮᱸ ᱠᱟᱱᱟ ᱵᱟᱲᱟᱭ ᱯᱮ? ᱜᱚᱝᱜᱟᱨᱟᱱᱤ ᱢᱮᱢ ᱮ ᱛᱟᱦᱮᱸ ᱠᱟᱱ ᱛᱟᱦᱮᱱᱟ, ᱢᱟᱱᱮ ᱜᱚᱝᱜᱟᱨᱟᱱᱤ ᱢᱮᱢ ᱮ ᱛᱟᱦᱮᱸ ᱠᱟᱱ ᱛᱟᱦᱮᱱᱟ, ᱤᱱᱟᱹ ᱯᱚᱨᱮ ᱯᱷᱩᱞᱢᱩᱱᱤ ᱫᱤᱫᱤ ᱛᱟᱦᱮᱸ ᱠᱟᱱ ᱛᱟᱦᱮᱱᱟ᱾ ᱩᱱᱤ ᱦᱚᱸ ᱟᱹᱰᱤ ᱥᱤᱱᱤᱭᱟᱨ ᱮᱠᱴᱨᱮᱥ ᱠᱟᱱ ᱜᱮᱭᱟ ᱥᱮ, ᱛᱚ ᱩᱱᱠᱩ ᱠᱚ ᱟᱹᱰᱤ ᱢᱟᱱᱮ ᱥᱮᱬᱟ ᱥᱮᱬᱟ ᱮᱠᱴᱨᱮᱥ ᱢᱮᱱᱟᱜ ᱠᱚᱣᱟ, ᱩᱯᱚᱨ ᱥᱮ ᱟᱨ ᱨᱩᱯᱟᱞᱤ ᱦᱚᱸ ᱢᱮᱱᱟᱭᱟ ᱚᱸᱰᱮ ᱜᱮ ᱦᱟᱸᱜ᱾ ᱛᱚ ᱧᱮᱞ ᱯᱮ, ᱧᱮᱞ ᱯᱮ ᱦᱟᱸᱜ, ᱟᱯᱮ ᱢᱤᱫ ᱫᱷᱟᱣ ᱫᱚ ᱪᱟᱞᱟᱣ ᱠᱟᱛᱮ ᱧᱮᱞ ᱯᱮ ᱱᱚᱣᱟ ᱯᱷᱤᱞᱢ ᱦᱟᱸᱜ᱾ ᱛᱤᱥ ᱦᱤᱡᱩᱜ ᱠᱟᱱᱟ ᱚᱱᱟ ᱛᱤᱥ ᱦᱤᱡᱩᱜ ᱠᱟᱱᱟ ᱚᱱᱟ ᱜᱮ ᱴᱷᱟᱹᱣᱠᱟᱹ ᱰᱮᱴ ᱵᱟᱝ ᱵᱟᱲᱟᱭ ᱦᱩᱭᱩᱜᱼᱟ᱾ ᱱᱤᱛᱚᱜ ᱫᱚ ᱵᱟᱡᱟᱨ ᱥᱮᱫ ᱤᱧ ᱪᱟᱞᱟᱣ ᱞᱮᱱ ᱜᱮ ᱟᱨ ᱦᱟᱱᱮ, ᱦᱟᱱᱮ, ᱦᱟᱱᱮ ᱡᱟᱦᱟᱡᱽ, ᱡᱟᱦᱟᱡᱽ ᱫᱚᱢᱮ ᱪᱟᱞᱟᱜ ᱠᱟᱱᱟ᱾ ᱦᱚᱞᱟ ᱭᱟ ᱯᱷᱤᱨ ᱢᱟᱫᱷᱮᱨ ᱠᱷᱚᱱ ᱱᱚᱝᱠᱟ ᱜᱮ ᱫᱚᱢᱮ ᱡᱟᱦᱟᱡᱽ ᱪᱟᱞᱟᱜ ᱠᱟᱱᱟ᱾ ᱟᱨ ᱦᱚᱞᱟ ᱫᱚ ᱢᱤᱫᱴᱟᱝ ᱟᱹᱰᱤ ᱨᱟᱹᱜᱤ ᱛᱮ ᱰᱷᱟᱭᱮᱱᱟ, ᱢᱚᱛᱞᱚᱵ ᱠᱤ ᱵᱟᱨ ᱫᱷᱟᱣ ᱥᱟᱰᱮᱭᱮᱱᱟ, ᱛᱚ ᱟᱹᱰᱤ ᱡᱟᱹᱥᱛᱤ ᱜᱮ ᱥᱟᱣᱩᱱᱰ ᱦᱚᱸ, ᱢᱚᱛᱞᱚᱵ ᱟᱹᱰᱤ ᱡᱷᱟᱹᱞ ᱡᱷᱟᱹᱞ ᱫᱷᱟᱹᱨᱤᱡ ᱟᱸᱡᱚᱢᱮᱱᱟ᱾ ᱢᱚᱛᱞᱚᱵ ᱠᱤᱰᱩ ᱥᱮᱱ ᱨᱮ ᱯᱟᱞᱮ ᱥᱟᱰᱮᱭᱮᱱᱟ, ᱚᱱᱛᱮ ᱨᱮ ᱤᱧ ᱵᱚᱲᱚ ᱛᱟᱠᱚ ᱛᱟᱦᱮᱸ ᱠᱟᱱ ᱛᱟᱦᱮᱱᱟ, ᱱᱚᱰᱮ ᱰᱤᱞᱟᱨᱟ ᱫᱷᱟᱹᱨᱤᱡ ᱦᱚᱸ ᱥᱮᱴᱮᱨᱮᱱᱟ᱾ ᱦᱟᱱᱛᱮ ᱤᱧ ᱢᱟᱢᱚ ᱚᱲᱟᱜ ᱞᱟᱫᱷᱱᱟ ᱚᱸᱰᱮ ᱦᱚᱸ ᱫᱷᱟᱹᱨᱤᱡ ᱦᱚᱸ ᱥᱮᱴᱮᱨᱮᱱᱟ᱾ ᱤᱱᱟᱹ ᱯᱚᱨᱮ ᱠᱷᱟᱲᱵᱟᱸᱫᱷᱟ ᱟᱹᱛᱩ, ᱚᱱᱛᱮ ᱨᱮ ᱵᱷᱤᱢᱮ ᱛᱟᱦᱮᱸ ᱠᱟᱱᱟ, ᱩᱱᱤ ᱞᱟᱹᱭᱮᱫᱼᱟ ᱠᱤ ᱤᱧ ᱦᱚᱸᱧ ᱟᱸᱡᱚᱢ ᱠᱮᱜᱼᱟ᱾ ᱛᱚ ᱴᱷᱤᱠᱟᱹᱭ ᱯᱮ, ᱢᱚᱛᱞᱚᱵ ᱠᱤ ᱢᱚᱴᱟᱢᱩᱴᱤ ᱠᱤᱰᱩ ᱠᱷᱚᱱ ᱠᱷᱟᱲᱵᱟᱸᱫᱷᱟ ᱦᱩᱭᱩᱜᱼᱟ 6-7 ᱠᱤᱞᱳᱢᱤᱴᱟᱨ ᱜᱟᱱ, ᱩᱱᱟᱹᱜ ᱡᱷᱟᱹᱞ ᱥᱟᱰᱮ ᱜᱮ ᱟᱸᱡᱚᱢᱮᱱᱟ᱾ ᱛᱚ ᱪᱮᱫ ᱡᱮ ᱰᱷᱟᱭᱮᱱᱟ ᱟᱞᱮ ᱦᱚᱸ ᱵᱟᱞᱮ ᱴᱷᱤᱠᱟᱹ ᱫᱟᱲᱮᱭᱟᱜ ᱠᱟᱱᱟ᱾ ᱛᱮᱦᱮᱧ ᱫᱷᱟᱹᱨᱤᱡ ᱦᱚᱸ ᱨᱤᱯᱳᱨᱴ ᱜᱮ ᱟᱹᱣᱨᱤ ᱞᱮ ᱧᱟᱢᱟ᱾ ᱨᱚᱠᱮᱴ ᱫᱚ ᱵᱟᱝᱜᱮ, ᱢᱟᱱᱮ ᱡᱟᱦᱟᱡᱽ ᱠᱚ ᱰᱷᱟᱭᱮᱱᱟ ᱢᱮᱱᱛᱮ, ᱦᱮᱞᱤᱠᱚᱯᱴᱟᱨ ᱠᱚ, ᱛᱚ ᱚᱱᱟ ᱠᱚᱫᱚ ᱵᱟᱭ ᱠᱨᱟᱥ ᱟᱠᱟᱱᱟ, ᱵᱟᱠᱷᱟᱱ ᱫᱚ ᱠᱷᱚᱵᱚᱨ ᱧᱟᱢ ᱠᱚᱜ ᱜᱮᱭᱟ᱾ ᱞᱮᱠᱤᱱ ᱟᱹᱰᱤ ᱡᱟᱹᱥᱛᱤ ᱡᱳᱨ ᱛᱮ ᱰᱷᱟᱭᱮᱱᱟ᱾ ᱚᱠᱚᱭ ᱠᱚ ᱞᱟᱹᱭᱮᱜᱼᱟ, ᱪᱮᱫ ᱴᱨᱟᱠ ᱠᱚᱨᱮᱱᱟᱜ ᱪᱟᱠᱟ ᱤᱭᱟᱹᱭᱮᱱᱟ, ᱰᱷᱟᱭᱮᱱᱟ᱾ ᱪᱳᱴ ᱨᱮ ᱟᱸᱡᱚᱢ ᱟᱠᱟᱱ ᱛᱮ? ᱟᱯᱮ ᱥᱮᱱ ᱨᱮᱜᱮ, ᱟᱯᱮ ᱫᱚ ᱥᱩᱨ ᱨᱮᱯᱮ ᱛᱟᱦᱮᱸ ᱠᱟᱱᱟ ᱥᱮ? ᱵᱟᱨ ᱫᱷᱟᱣ ᱥᱟᱰᱮᱭᱮᱱᱟ, ᱞᱟᱹᱭᱟ ᱠᱚ ᱠᱤ ᱪᱳᱴ ᱨᱮ, ᱟᱫᱚ ᱪᱮᱫ ᱪᱚ ᱥᱟᱰᱮᱭᱮᱱᱟ, ᱚᱱᱮ ᱚᱱᱟ ᱜᱮᱛᱚ᱾ ᱱᱤᱥᱟ ᱴᱩᱰᱩᱣᱟᱜ ᱠᱷᱮᱞ ᱧᱮᱞ ᱛᱟᱯᱮ᱾ ᱮ ᱱᱤᱥᱟ! ᱮᱭ ᱡᱟᱹᱯᱤᱫ ᱩᱛᱟᱹᱨ! ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱪᱮᱫ ᱞᱮᱠᱟ ᱯᱟᱲᱦᱟᱜ ᱠᱟᱱᱟ ᱤᱧ ᱦᱚᱸ ᱫᱮᱠᱷᱟᱧ ᱛᱟᱞᱟᱝ ᱢᱮ᱾ ᱟᱫᱚ ᱪᱟᱯᱟᱫᱟᱭ᱾ ᱤᱥ, 1 ᱴᱩ ᱚᱞ ᱠᱮᱜᱼᱟᱢ? ᱛᱤᱱᱟᱹᱜ ᱫᱷᱟᱹᱨᱤᱡ ᱞᱮᱠᱷᱟ ᱵᱟᱲᱟᱭᱟᱢ? ᱦᱮᱸ? ᱛᱤᱱᱟᱹᱜ ᱫᱷᱟᱹᱨᱤᱡ? 100᱾ 100 ᱫᱷᱟᱹᱨᱤᱡ᱾ ABCD ᱵᱟᱲᱟᱭᱟᱢ? ᱦᱮᱸ? ᱴᱷᱤᱠ᱾ ᱱᱤᱛᱚᱜ ᱟᱹᱞᱤᱧ ᱟᱫᱷᱟ ᱦᱚᱨ ᱨᱮ ᱢᱮᱱᱟᱜ ᱞᱤᱧᱟ, ᱱᱚᱛᱮ ᱨᱮ ᱵᱷᱤᱢ ᱴᱩᱰᱩ ᱢᱮᱱᱟᱭᱟ᱾ ᱠᱚᱭᱚᱜ ᱢᱮ ᱠᱚᱲᱟ᱾ ᱡᱟᱹᱥᱛᱤ ᱠᱟᱱᱟ ᱵᱟᱭᱟ? ᱵᱟᱹᱧ ᱧᱮᱞ ᱠᱟᱱᱟ᱾ ᱟᱪᱪᱷᱟ, ᱵᱟᱹᱧ ᱫᱮᱠᱷᱟᱣ ᱫᱟ, ᱵᱟᱹᱧ ᱫᱮᱠᱷᱟᱣ ᱫᱟ᱾ ᱟᱨᱮ ᱥᱟᱞᱟ, ᱟᱪᱪᱷᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱛᱚ, ᱱᱚᱛᱮ ᱨᱮ ᱤᱧ ᱟᱨ ᱵᱷᱤᱢ ᱢᱮᱱᱟᱜ ᱞᱤᱧᱟ᱾ ᱪᱤᱠᱟᱹᱛᱮ ᱤᱭᱩᱴᱤᱭᱩᱵᱟᱨ ᱫᱚᱠᱚ ᱠᱷᱚᱡᱚᱜᱼᱟ ᱠᱤ ᱤᱱᱴᱟᱨᱱᱮᱴ ᱥᱯᱤᱰ, ᱞᱮᱠᱤᱱ ᱥᱯᱤᱰ ᱥᱮ ᱢᱟᱢᱚ ᱚᱲᱟᱜ ᱥᱩᱨ ᱨᱮᱫᱚ ᱵᱟᱭ ᱧᱟᱢᱟ, ᱞᱮᱠᱤᱱ ᱠᱟᱹᱡ ᱡᱷᱟᱹᱞ ᱧᱚᱜ ᱪᱟᱞᱟᱣ ᱦᱩᱭᱩᱜᱼᱟ᱾ ᱛᱚ, ᱱᱚᱛᱮ ᱨᱮ ᱤᱱᱴᱟᱨᱱᱮᱴ ᱥᱯᱤᱰ ᱢᱮᱱᱟᱜᱼᱟ, ᱟᱹᱞᱤᱧ ᱵᱷᱤᱰᱤᱭᱳ ᱞᱤᱧ ᱟᱯᱞᱳᱰ ᱮᱫᱟ᱾ ᱛᱚ, ᱤᱧᱟᱹᱜ ᱦᱚᱸ ᱠᱚᱢᱯᱞᱤᱴ ᱮᱱᱟ ᱟᱯᱞᱳᱰ, ᱱᱩᱭᱟᱜ ᱦᱚᱸ ᱠᱚᱢᱯᱞᱤᱴ ᱮᱱᱟ᱾ ᱱᱤᱛᱚᱜ ᱛᱷᱟᱢᱵᱱᱮᱞ ᱣᱟᱜᱮᱨᱟ ᱠᱚ ᱞᱟᱜᱟᱣ ᱠᱟᱛᱮ ᱞᱤᱧ ᱪᱟᱞᱟᱜᱼᱟ ᱥᱚᱡᱷᱮ ᱪᱟᱠᱩᱞᱤᱭᱟᱹ᱾ ᱱᱩᱭ ᱱᱚᱛᱮ ᱨᱮ ᱪᱷᱩᱴᱟᱹᱣ ᱠᱟᱱᱟ᱾ ᱟᱨ ᱴᱟᱣᱟᱨ ᱯᱮ ᱧᱮᱞ ᱮᱫᱟ ᱥᱮ, 500 ᱢᱤᱴᱟᱨ ᱜᱟᱱ ᱦᱚᱸ ᱵᱟᱭ ᱦᱩᱭᱩᱜᱼᱟ ᱱᱚᱛᱮ ᱨᱮ ᱱᱮᱴᱣᱟᱨᱠ᱾ ᱚᱱᱟ ᱛᱮᱜᱮ ᱤᱱᱴᱟᱨᱱᱮᱴ ᱥᱯᱤᱰ ᱵᱷᱟᱜᱮ ᱢᱮᱱᱟᱜᱼᱟ ᱱᱚᱰᱮ᱾ ᱯᱞᱮᱱ ᱜᱮ, ᱦᱳᱭ᱾ ᱚᱱᱟᱛᱮ DML ᱦᱟᱸᱜ ᱥᱟᱭᱤᱰ ᱨᱮ᱾ ᱱᱤᱛᱚᱜ ᱦᱮᱡ ᱠᱟᱱᱟ ᱟᱨᱥᱟᱞ ᱪᱤᱛᱟᱹᱨ ᱯᱨᱤᱱᱴᱤᱝ ᱨᱮ, ᱡᱚ ᱠᱤ ᱪᱟᱠᱩᱞᱤᱭᱟᱹ ᱨᱮ ᱢᱮᱱᱟᱜᱼᱟ᱾ ᱱᱚᱣᱟ ᱦᱚᱸ ᱟᱵᱚᱣᱟᱜ ᱠᱚᱲᱟ ᱦᱟᱜ ᱠᱟᱱ ᱜᱮᱭᱟ, ᱢᱚᱛᱞᱚᱵ ᱠᱤ ᱟᱵᱚ ᱥᱟᱱᱛᱟᱲ ᱠᱚᱲᱟ ᱦᱟᱜ ᱠᱟᱱ ᱜᱮᱭᱟ᱾ ᱛᱚ ᱴᱤ ᱥᱟᱨᱴ ᱡᱟᱦᱟᱸ ᱯᱟᱹᱪᱷᱞᱟᱹ ᱨᱮᱭᱟᱜ ᱯᱨᱤᱱᱴ ᱛᱟᱦᱮᱸ ᱠᱟᱱᱟ, ᱟᱫᱚ ᱯᱨᱤᱱᱴ ᱦᱩᱭ ᱠᱟᱱᱟ, ᱞᱮᱠᱤᱱ ᱡᱟᱦᱟᱸ ᱯᱷᱨᱚᱱᱴ ᱨᱮ ᱢᱮᱱᱟᱜᱼᱟ, ᱚᱱᱟ ᱨᱮᱭᱟᱜ ᱜᱮ ᱰᱤᱥᱟᱭᱤᱰ ᱵᱟᱭ ᱛᱟᱦᱮᱸ ᱞᱮᱱ ᱛᱟᱦᱮᱱᱟ᱾ ᱛᱚ ᱚᱱᱟᱛᱮ ᱨᱮ ᱠᱟᱹᱢᱤ ᱪᱟᱞᱟᱜ ᱠᱟᱱ ᱜᱮᱭᱟ, ᱚᱱᱟ ᱦᱚᱸ ᱢᱤᱫ ᱜᱷᱟᱹᱲᱤ ᱠᱷᱟᱱ ᱛᱮᱜᱮ ᱦᱩᱭᱩᱜᱼᱟ ᱦᱟᱸᱜ᱾ ᱛᱚ ᱚᱱᱟ ᱤᱱᱟᱹ ᱯᱚᱨᱮᱧ ᱫᱮᱠᱷᱟᱣ ᱟᱯᱮᱭᱟ ᱠᱤ ᱪᱮᱫ ᱞᱮᱠᱟᱱᱟᱜ ᱴᱤ ᱥᱟᱨᱴ ᱠᱟᱱᱟ ᱟᱨ ᱪᱮᱫ ᱞᱮᱠᱟ ᱧᱮᱞᱚᱜ ᱠᱟᱱᱟ ᱢᱮᱱᱛᱮ ᱱᱟᱦᱟᱜ᱾ ᱯᱨᱤᱱᱴ ᱠᱚᱫᱚ ᱦᱩᱭᱱᱟ, ᱞᱮᱠᱤᱱ ᱤᱧ ᱫᱮᱠᱷᱟᱣ ᱟᱯᱮᱭᱟ ᱚᱲᱟᱜ ᱥᱮᱴᱮᱨ ᱠᱟᱛᱮ ᱜᱮ᱾ ᱠᱟᱹᱡ ᱫᱚᱦᱚᱭ ᱯᱮ, ᱢᱚᱛᱞᱚᱵ ᱠᱤ ᱵᱷᱤᱰᱤᱭᱳ ᱢᱩᱪᱟᱹᱫ ᱫᱷᱟᱹᱨᱤᱡ ᱧᱮᱞ ᱯᱮ, ᱛᱚᱵᱮ ᱜᱮ ᱛᱚ᱾ ᱩᱱᱟᱹᱜ ᱞᱚᱜᱚᱱ ᱫᱮᱠᱷᱟᱣ ᱯᱮ, ᱟᱯᱮ ᱢᱚᱡᱟ ᱯᱮ ᱵᱩᱡᱷᱟᱹᱣᱟ ᱥᱮ, ᱛᱚ ᱢᱩᱪᱟᱹᱫ ᱫᱷᱟᱹᱨᱤᱡ ᱧᱮᱞ ᱯᱮ᱾ ᱡᱷᱤᱡ ᱯᱮ, ᱡᱷᱤᱡ ᱯᱮ᱾ ᱡᱷᱤᱡ ᱜᱮ ᱵᱟᱢ ᱡᱷᱤᱡ ᱮᱫᱟ, ᱠᱷᱟᱹᱞᱤ ᱞᱚᱜᱚᱱ ᱜᱮ᱾ ᱦᱮᱴ, ᱠᱭᱟ ᱢᱮᱠᱟᱯ ᱪᱚᱞᱛᱟ ᱦᱮ᱾ ᱪᱮᱫ ᱵᱷᱤᱰᱤᱭᱳ ᱞᱮ ᱵᱮᱱᱟᱣ ᱞᱮᱜᱮ? ᱨᱤᱞᱥ ᱭᱟ, ᱢᱤᱫᱴᱟᱝ ᱧᱮᱞ ᱟᱹᱜᱩ ᱟᱠᱟᱫ ᱛᱟᱞᱟᱝ, ᱛᱟᱜᱽᱲᱟ ᱦᱟᱜ ᱠᱟᱱᱟ, ᱛᱟᱜᱽᱲᱟ ᱣᱟᱞᱟ᱾ ᱱᱤᱛᱚᱜ ᱚᱱᱟ ᱡᱟᱥᱴ ᱚᱲᱟᱜ ᱤᱧ ᱦᱮᱡ ᱮᱱᱟ᱾ ᱛᱮᱦᱮᱧ ᱫᱚ ᱟᱹᱰᱤ ᱞᱚᱜᱚᱱ ᱤᱧ ᱦᱮᱡ ᱮᱱᱟ, ᱪᱤᱠᱟᱹᱛᱮ, ᱢᱤᱫᱴᱟᱝ ᱵᱷᱤᱰᱤᱭᱳ ᱯᱮ ᱧᱮᱞ ᱞᱮᱫ ᱜᱮᱭᱟ, ᱡᱟᱦᱟᱸ ᱨᱮ ᱟᱞᱮ ᱵᱟᱵᱟ ᱛᱟᱞᱮ ᱞᱮ ᱪᱟᱞᱟᱣ ᱞᱮᱱ ᱛᱟᱦᱮᱱᱟ ᱢᱤᱫᱴᱟᱝ ᱰᱟᱹᱨ ᱟᱹᱜᱩ, ᱰᱟᱹᱨ ᱫᱚ ᱵᱟᱹᱧ ᱞᱟᱹᱭᱟ, ᱫᱟᱨᱮ ᱟᱹᱜᱩ, ᱢᱚᱛᱞᱚᱵ ᱦᱩᱰᱤᱧ ᱧᱚᱜᱟᱜ, ᱱᱚᱣᱟ ᱵᱚᱸᱜᱟ ᱵᱟᱠᱷᱨᱟ᱾ ᱛᱚ ᱚᱱᱟ ᱵᱤᱨ ᱨᱮᱜᱮ ᱦᱟᱹᱛᱤ ᱠᱚ ᱦᱮᱡ ᱟᱠᱟᱱᱟ, ᱚᱱᱟ ᱦᱚᱸ ᱠᱚᱢ ᱥᱚᱢ ᱫᱚ ᱵᱟᱝ ᱜᱮ, 40 ᱴᱤ᱾ ᱛᱚ ᱴᱷᱤᱠᱟᱹᱭᱮᱫ ᱜᱮᱭᱟ ᱯᱮ ᱥᱮ ᱛᱤᱱᱟᱹᱜ ᱰᱷᱮᱨ ᱠᱚ ᱦᱩᱭ ᱫᱟᱲᱮᱭᱟᱜᱼᱟ 40 ᱴᱤ ᱦᱟᱹᱛᱤ ᱫᱚ᱾ ᱚᱱᱟ ᱛᱮᱜᱮ ᱞᱚᱜᱚᱱᱤᱧ ᱦᱮᱡ ᱮᱱᱟ᱾ ᱟᱨ ᱵᱟᱝᱠᱷᱟᱱ ᱫᱚ ᱡᱟᱹᱨᱥᱤ ᱱᱤᱛ ᱨᱮ ᱵᱟᱢ ᱦᱮᱡ ᱠᱚᱜᱼᱟ, ᱟᱹᱭᱩᱵ ᱠᱚᱜᱼᱟ᱾ ᱰᱮᱞᱤ ᱟᱹᱭᱩᱵᱚᱜᱼᱟ ᱪᱟᱞᱟᱣ ᱞᱮᱠᱷᱟᱱ ᱜᱮ ᱞᱟᱫᱱᱟ᱾ ᱠᱨᱤᱠᱮᱴ ᱠᱷᱮᱞ ᱵᱟᱲᱟᱭ ᱜᱮᱭᱟ ᱯᱮ? ᱟᱫᱚ ᱡᱟᱹᱨᱥᱤ ᱦᱚᱸᱧ ᱫᱮᱠᱷᱟᱣ ᱟᱯᱮ ᱱᱤᱛᱚᱜ ᱫᱚ ᱦᱟᱸᱜ᱾ ᱛᱚ ᱱᱚᱣᱟ ᱴᱟᱭᱤᱢ ᱠᱟᱱᱟ ᱴᱤ ᱥᱟᱨᱴ ᱫᱮᱠᱷᱟᱣ ᱨᱮᱭᱟᱜ, ᱪᱤᱠᱟᱹᱛᱮ ᱦᱟᱛᱟᱣ ᱠᱷᱚᱱ ᱜᱮ ᱯᱮ ᱞᱟᱹᱭᱮᱫ ᱛᱟᱦᱮᱱᱟ ᱠᱤ ᱴᱤ ᱥᱟᱨᱴ ᱫᱮᱠᱷᱟᱣ ᱟᱞᱮ ᱢᱮ᱾ ᱛᱚ ᱴᱤ ᱥᱟᱨᱴ ᱫᱚ ᱥᱤᱢᱯᱚᱞ ᱜᱮᱭᱟ, ᱞᱮᱠᱤᱱ ᱚᱞ ᱧᱮᱞ ᱯᱮ᱾ ᱱᱚᱣᱟ ᱫᱚ ᱠᱟᱱᱟ ᱯᱷᱨᱚᱱᱴ ᱥᱟᱭᱤᱰ᱾ ᱢᱟᱢᱟ ᱦᱟᱱᱛᱮ ᱥᱟᱵ ᱛᱟᱞᱟᱝ, ᱦᱤᱡᱩᱜ ᱢᱮ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱱᱚᱣᱟ ᱫᱚ ᱠᱟᱱᱟ JJMG ᱰᱮᱨᱟᱰᱤᱦᱤ᱾ ᱱᱚᱣᱟ ᱫᱚ ᱟᱞᱮ ᱟᱹᱛᱩᱣᱟᱜ ᱧᱩᱛᱩᱢ ᱠᱟᱱᱟ, ᱰᱮᱨᱟᱰᱤᱦᱤ ᱫᱚ ᱢᱟᱱᱮ ᱴᱚᱞᱟ ᱠᱟᱱ ᱛᱟᱞᱮᱭᱟ, ᱟᱨ ᱱᱚᱣᱟ ᱫᱚ ᱠᱞᱟᱵᱽ ᱨᱮᱭᱟᱜ ᱧᱩᱛᱩᱢ᱾ ᱟᱪᱪᱷᱟ, ᱚᱱᱟ ᱠᱟᱱᱟ ᱠᱞᱟᱵᱽ ᱧᱩᱛᱩᱢ, ᱟᱨ ᱱᱚᱛᱮ ᱨᱮᱜᱮ ᱥᱯᱚᱱᱥᱚᱨᱰ ᱵᱟᱭ ᱤᱭᱩᱴᱤᱭᱩᱵᱽ ᱨᱮᱭᱟᱜ ᱞᱳᱜᱳ ᱢᱮᱱᱟᱜᱼᱟ, ᱥᱟᱶᱛᱮ DML᱾ ᱡᱮᱢᱚᱱ ᱯᱮᱱ ᱛᱮᱠᱚ ᱚᱞ ᱟᱠᱟᱫ ᱞᱮᱠᱟ ᱧᱮᱞᱚᱜ ᱠᱟᱱᱟ᱾ ᱚᱱᱟ ᱫᱚ ᱥᱴᱟᱭᱤᱞ ᱠᱟᱱᱟ ᱵᱷᱟᱭ᱾ ᱛᱚ DML ᱵᱟᱥ ᱱᱤᱭᱟᱹ ᱠᱟᱱᱟ ᱡᱟᱹᱨᱥᱤ ᱫᱚ᱾ ᱟᱨ ᱱᱚᱣᱟ ᱫᱚ ᱥᱮᱠᱮᱱᱰ ᱨᱟᱣᱩᱱᱰ ᱠᱷᱚᱱ ᱡᱟᱦᱟᱸᱭ ᱜᱮ ᱵᱷᱟᱹᱜᱤ ᱠᱷᱮᱞᱟᱭ ᱩᱱᱤ ᱜᱮ ᱧᱟᱢᱟᱭ᱾ ᱡᱮ ᱵᱟᱥ᱾ ᱫᱩ, ᱫᱩ, ᱢᱮᱜᱤ ᱵᱮᱱᱟᱣ ᱛᱟᱞᱟᱝ ᱢᱮ ᱫᱚ᱾ ᱫᱩ, ᱮᱱᱟᱝ ᱠᱷᱚᱱᱤᱧ ᱢᱮᱛᱟᱢ ᱠᱟᱱᱟ, ᱪᱮᱫᱟᱜ ᱟᱫᱚ ᱵᱟᱢ ᱵᱩᱡᱷᱟᱹᱜ ᱠᱟᱱᱟ, ᱞᱟᱹᱭ ᱢᱮᱥᱮ? ᱫᱩ, ᱫᱩ, ᱞᱚᱜᱚᱱ ᱫᱩ᱾ ᱛᱮᱦᱮᱧᱟᱜ ᱢᱳᱥᱚᱢ ᱦᱩᱭᱩᱜ ᱠᱟᱱᱟ ᱠᱤ ᱦᱟᱞᱠᱟ ᱫᱟᱜ ᱧᱚᱜ ᱮᱫᱟ, ᱦᱟᱞᱠᱟ ᱦᱟᱞᱠᱟ ᱱᱤᱛᱚᱜ ᱫᱟᱜ ᱮᱫᱟ, ᱢᱚᱛᱞᱚᱵ ᱠᱤ ᱟᱹᱰᱤ ᱢᱤᱫ ᱵᱟᱨ ᱴᱷᱚᱯ ᱮ ᱡᱚᱨᱚᱭᱮᱫᱟ᱾ ᱛᱚ ᱢᱚᱱᱮ ᱦᱩᱭᱩᱜ ᱠᱟᱱᱟ ᱠᱤ ᱪᱟ ᱦᱚᱸ ᱧᱩ ᱥᱟᱱᱟ ᱠᱟᱱᱟ ᱟᱨ ᱢᱮᱜᱤ ᱦᱚᱸ ᱡᱚᱢ ᱥᱟᱱᱟ ᱠᱟᱱᱟ᱾ ᱛᱚ ᱢᱮᱜᱤ ᱫᱚ ᱢᱤᱫ ᱫᱤᱱᱤᱧ ᱦᱟᱛᱟᱣ ᱟᱹᱜᱩ ᱞᱮᱫ ᱛᱟᱦᱮᱱᱟ, ᱛᱚ ᱚᱱᱟᱜᱤᱧ ᱢᱮᱛᱟᱭ ᱠᱟᱱᱟ ᱠᱤ ᱪᱟ ᱟᱨ ᱢᱮᱜᱤ ᱵᱮᱱᱟᱣ ᱢᱮ᱾ ᱪᱮᱫ ᱮᱢ ᱞᱟᱹᱭᱫᱟ? ᱢᱚᱡᱟ ᱵᱩᱡᱷᱟᱹᱜᱼᱟ ᱥᱮ ᱱᱤᱛᱚᱜ ᱧᱩ ᱞᱮᱠᱷᱟᱱ ᱫᱚ, ᱴᱷᱟᱱᱰᱟ ᱴᱷᱟᱱᱰᱟ ᱢᱳᱥᱚᱢ ᱨᱮ᱾ ᱱᱩᱭ ᱞᱟᱹᱭᱟ ᱠᱤ ᱤᱭᱟᱹ ᱜᱮᱥ ᱪᱟᱵᱟ ᱟᱠᱟᱱᱟ, ᱜᱮᱥ ᱟᱫᱚ ᱪᱩᱞᱦᱟᱹ ᱨᱮ ᱵᱮᱱᱟᱣ ᱢᱮ ᱵᱷᱟᱹᱭ, ᱥᱟᱱᱛᱟᱞ ᱠᱟᱱᱟᱢ, ᱪᱩᱞᱦᱟᱹ ᱜᱮ ᱟᱵᱚᱣᱟᱜ ᱠᱟᱱᱟ ᱡᱚᱛᱚ ᱠᱤᱪᱷᱩ, ᱜᱮᱥ ᱨᱮ ᱯᱟᱹᱨᱠᱟᱹᱜ ᱠᱟᱱᱟᱭ᱾ ᱪᱩᱞᱦᱟᱹ ᱢᱮᱱᱟᱜᱼᱟ ᱱᱚᱜᱼᱚᱭ ᱛᱚᱨᱟᱱ, ᱪᱩᱞᱦᱟᱹ ᱨᱮ ᱵᱮᱱᱟᱣ ᱢᱮ᱾ ᱱᱳ ᱜᱮᱥ, ᱚᱱᱞᱤ ᱪᱩᱞᱦᱟᱹ᱾ ᱱᱚᱣᱟ ᱨᱮᱦᱚᱸᱢ ᱤᱢᱟᱹᱧᱟ ᱥᱮ ᱵᱟᱝ ᱜᱮ ᱛᱚᱵᱮ? ᱞᱟᱹᱭ ᱮᱱᱟᱝ ᱠᱷᱚᱱᱮ ᱨᱚᱦᱮᱫᱤᱧ ᱠᱟᱱᱟ, ᱯᱞᱮᱴ ᱵᱟᱢ ᱟᱹᱜᱩ ᱫᱟᱲᱮᱭᱟᱜ ᱠᱟᱱᱟ, ᱦᱟᱱᱟ ᱵᱟᱢ ᱟᱹᱜᱩ ᱫᱟᱲᱮᱭᱟᱜ ᱠᱟᱱᱟ᱾ ᱱᱟᱭ, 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 ᱢᱟ᱾ ᱪᱟᱭ ᱵᱮᱱᱟᱣ ᱛᱟᱵᱚᱱ ᱢᱮᱭᱟ, ᱪᱟᱭ ᱵᱮᱱᱟᱣ ᱢᱮ᱾ ᱡᱚᱛᱚ? ᱴᱷᱤᱠ᱾ ᱠᱷᱟᱹᱞᱤ ᱨᱚᱦᱮᱫ ᱜᱮ ᱯᱟᱸᱡᱟ ᱵᱟᱲᱟᱭᱮᱫᱟ ᱛᱮᱦᱮᱧ ᱫᱚ᱾ ᱨᱚᱦᱮᱫ ᱢᱮ ᱵᱟᱠᱷᱟᱡ ᱚᱱᱠᱟ ᱜᱮ ᱛᱟᱢ ᱠᱟᱹᱢᱤ ᱛᱟᱢ ᱫᱚ᱾ ᱢᱚᱛᱞᱚᱵ ᱨᱮᱭᱟᱲ ᱨᱮᱭᱟᱲ ᱪᱟ ᱧᱩ ᱫᱚ ᱟᱹᱰᱤ ᱵᱷᱟᱹᱜᱤ ᱵᱩᱡᱷᱟᱹᱜᱼᱟ᱾ ᱛᱚ ᱚᱱᱠᱟ ᱜᱮ ᱱᱤᱛᱚᱜ ᱤᱧ ᱦᱚᱸᱧ ᱯᱷᱤᱞᱤᱝ ᱮᱫᱟ᱾ ᱴᱷᱤᱠ ᱜᱮᱭᱟ, ᱪᱟ ᱧᱩ ᱦᱩᱭ ᱞᱮᱱ ᱜᱮ᱾ ᱥᱚᱧᱡᱤᱛ ᱦᱚᱞᱟ ᱢᱟᱫᱷᱮᱨ ᱜᱮ, ᱵᱟᱝᱟ, ᱦᱚᱞᱟ ᱜᱮ ᱫᱤᱜᱷᱟ ᱠᱷᱚᱱ ᱫᱟᱬᱟ, ᱢᱟᱫᱷᱮᱨ ᱜᱮ ᱦᱚᱞᱟ ᱥᱮ ᱭᱟ? ᱢᱟᱫᱷᱮᱨ ᱤᱧ ᱪᱟᱞᱟᱣ ᱦᱩᱭ ᱞᱮᱱᱟ᱾ ᱵᱟᱝ ᱜᱮ, 12ᱴᱟ ᱯᱚᱨᱮ ᱯᱮ ᱫᱮᱡ ᱟᱠᱟᱱᱟ ᱥᱮ? ᱛᱚ ᱦᱚᱞᱟ ᱨᱮᱜᱮ ᱞᱮᱠᱷᱟ᱾ ᱛᱚ ᱦᱚᱞᱟ ᱱᱩᱭ ᱫᱤᱜᱷᱟ ᱪᱟᱞᱟᱣ ᱠᱟᱛᱮ ᱦᱮᱡ ᱮᱱᱟ, ᱢᱚᱛᱞᱚᱵ ᱮᱠᱥᱯᱤᱨᱤᱭᱮᱱᱥ ᱪᱮᱫ ᱞᱮᱠᱟ ᱛᱟᱦᱮᱸ ᱞᱮᱱ ᱛᱟᱢᱟ ᱫᱤᱜᱷᱟ ᱧᱮᱞ ᱠᱟᱛᱮ? ᱱᱟᱯᱟᱭ ᱜᱮ᱾ ᱱᱟᱯᱟᱭ ᱜᱮ ᱥᱮ? ᱤᱧ ᱦᱚᱸᱧ ᱢᱚᱱᱮ ᱵᱟᱲᱟᱭᱮᱫ ᱛᱟᱦᱮᱱᱟ, ᱞᱮᱠᱤᱱ ᱪᱮᱫ ᱯᱮ ᱪᱤᱠᱟᱹᱭᱟ, ᱞᱮᱠᱤᱱ ᱪᱟᱞᱟᱣ ᱦᱩᱭᱩᱜᱼᱟ ᱟᱨ ᱢᱤᱫ ᱫᱷᱟᱣ ᱨᱮ᱾ ᱠᱤ ᱟᱹᱰᱤ ᱟᱹᱰᱤ ᱪᱮᱦᱨᱟ ᱪᱮᱦᱨᱟ ᱠᱚ ᱦᱮᱡ ᱞᱮᱱ ᱛᱟᱦᱮᱱᱟ, ᱡᱟᱭᱜᱟ ᱟᱹᱰᱤ ᱪᱮᱦᱨᱟ ᱪᱮᱦᱨᱟ ᱛᱟᱦᱮᱸ ᱠᱟᱱ ᱛᱟᱦᱮᱱᱟ᱾ ᱪᱮᱫᱟᱜ ᱪᱚ ᱵᱟᱢ ᱦᱮᱡ ᱞᱮᱱᱟ? ᱟᱫᱚ ᱞᱟᱹᱭ, ᱴᱷᱤᱠ ᱜᱮᱭᱟ, ᱢᱤᱫ ᱫᱷᱟᱣ ᱪᱟᱞᱟᱣ ᱦᱩᱭ ᱞᱮᱱ ᱛᱟᱦᱮᱱ ᱜᱮᱭᱟ ᱫᱤᱜᱷᱟ ᱫᱚ, ᱞᱮᱠᱤᱱ ᱟᱨ ᱢᱤᱫ ᱫᱷᱟᱣ ᱯᱞᱮᱱᱤᱝ ᱵᱮᱱᱟᱣ ᱦᱩᱭᱩᱜᱼᱟ᱾ ᱟᱨ ᱵᱷᱤᱲ ᱯᱩᱨᱟᱹ ᱵᱚᱦᱩᱛ ᱜᱮ ᱛᱟᱦᱮᱸ ᱞᱮᱱᱟ ᱱᱤᱭᱟᱹ ᱫᱷᱟᱣ ᱫᱚ᱾ ᱵᱷᱤᱲ ᱵᱚᱦᱩᱛ ᱜᱮ ᱛᱟᱦᱮᱸ ᱠᱟᱱᱟ᱾ ᱴᱷᱤᱠ ᱜᱮᱭᱟ, ᱟᱵᱚ ᱵᱚᱱ ᱯᱞᱮᱱᱟ ᱦᱟᱸᱜ, ᱟᱵᱚ ᱡᱚᱛᱚ ᱦᱚᱲ ᱢᱤᱫ ᱥᱟᱶ ᱛᱮᱵᱚᱱ ᱪᱟᱞᱟᱜᱼᱟ ᱟᱵᱚ ᱫᱚ, ᱤᱧᱟᱹᱜ ᱵᱷᱤᱰᱤᱭᱳ ᱛᱷᱨᱩ ᱛᱮ᱾ ᱱᱤᱛᱚᱜ ᱴᱟᱭᱤᱢ 9:45 ᱵᱟᱡᱟᱜ ᱠᱟᱱᱟ ᱟᱨ ᱱᱤᱛᱚᱜ ᱚᱱᱟ ᱡᱟᱥᱴ ᱮᱰᱤᱴ ᱠᱚᱢᱯᱞᱤᱴ ᱠᱟᱱᱟ᱾ ᱢᱮᱱ ᱠᱟᱛᱷᱟ ᱠᱟᱱᱟ ᱠᱤ ᱦᱚᱞᱟ ᱧᱤᱫᱟᱹ ᱠᱟᱹᱡ ᱜᱷᱟᱹᱲᱤᱡ ᱧᱚᱜ ᱛᱮᱧ ᱡᱟᱹᱯᱤᱫ ᱞᱮᱫ ᱛᱟᱦᱮᱱᱟ ᱟᱨ ᱞᱚᱜᱚᱱ ᱵᱟᱹᱧ ᱵᱮᱨᱮᱫ ᱫᱟᱲᱮᱭᱟᱜᱼᱟ᱾ ᱚᱱᱟ ᱠᱷᱟᱹᱛᱤᱨ ᱞᱮᱴ ᱮᱱᱟ᱾ ᱟᱨ ᱞᱟᱭᱤᱯᱷ ᱥᱴᱟᱭᱤᱞ ᱵᱞᱚᱜ ᱟᱨ ᱱᱚᱣᱟ ᱟᱹᱛᱩ ᱫᱤᱥᱚᱢ ᱨᱮᱭᱟᱜ ᱵᱞᱚᱜ ᱥᱮ ᱤᱧᱟᱹᱜ ᱫᱚ ᱱᱤᱝᱠᱟᱹ ᱫᱷᱟᱨᱟ ᱜᱮ ᱠᱟᱹᱡ ᱵᱮᱱᱟᱜ ᱠᱟᱱᱟ᱾ ᱠᱟᱹᱡ ᱛᱟᱺᱜᱤ ᱦᱟᱛᱟᱲ ᱯᱮ, ᱡᱩᱫᱤ ᱟᱯᱮ ᱵᱷᱤᱰᱤᱭᱳ ᱱᱤᱛᱚᱜ ᱵᱟᱯᱮ ᱠᱩᱥᱤᱭᱟᱜ ᱠᱟᱱᱟ, ᱤᱧ ᱵᱟᱨᱦᱮ ᱫᱟᱬᱟᱱᱤᱧ ᱪᱟᱞᱟᱜᱼᱟ ᱦᱟᱸᱜ ᱞᱚᱜᱚᱱ ᱜᱮ ᱦᱟᱸᱜ᱾ ᱟᱨ ᱪᱮᱫ ᱟᱫᱚᱧ ᱢᱮᱛᱟ ᱯᱮᱭᱟ, ᱱᱚᱝᱠᱟ ᱜᱮ ᱫᱩᱞᱟᱹᱲ ᱦᱚᱸ ᱮᱢ ᱦᱟᱛᱟᱲᱤᱧ ᱛᱟᱵᱚᱱ ᱯᱮ ᱠᱤᱪᱷᱩ ᱫᱤᱱ ᱞᱟᱹᱜᱤᱫ, ᱤᱱᱟᱹ ᱯᱚᱨᱮ ᱡᱚᱠᱷᱚᱱ ᱴᱩᱨ ᱣᱟᱞᱟ ᱵᱷᱤᱰᱤᱭᱳ ᱦᱤᱡᱩᱜᱼᱟ, ᱤᱱᱟᱹ ᱯᱚᱨᱮ ᱟᱯᱮ ᱢᱚᱡᱟ ᱦᱟᱛᱟᱣ ᱯᱮ ᱦᱟᱸᱜ᱾ ᱛᱚ ᱴᱷᱤᱠ ᱜᱮᱭᱟ, ᱛᱚ ᱯᱷᱤᱨ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱡᱩᱫᱤ ᱵᱚᱱ ᱠᱩᱥᱤᱭᱟᱜᱼᱟ ᱛᱚ ᱯᱷᱤᱨ ᱞᱟᱭᱤᱠ ᱠᱟᱜ ᱛᱟᱵᱚᱱ ᱯᱮ, ᱡᱩᱫᱤ ᱵᱟᱯᱮ ᱠᱩᱥᱤᱭᱟᱜᱼᱟ ᱛᱚᱵᱮ ᱰᱤᱥᱞᱟᱭᱤᱠ ᱠᱟᱜ ᱛᱟᱵᱚᱱ ᱯᱮ, ᱡᱩᱫᱤ ᱪᱮᱱᱮᱞ ᱨᱮᱯᱮ ᱱᱟᱣᱟ ᱠᱷᱟᱱ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱵᱟᱫ ᱵᱟᱹᱠᱤ ᱡᱚᱛᱚ ᱱᱟᱯᱟᱭ ᱜᱮ᱾ ᱵᱟᱭ ᱵᱟᱭ ᱥᱟᱱᱟᱢ ᱠᱚᱜᱮ᱾